ᱡᱚᱦᱟᱨ ᱜᱮ᱾ ᱟᱨ ᱢᱤᱫᱴᱟᱝ ᱟᱹᱭᱩᱵ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱢᱟ ᱱᱤᱛᱚᱝ ᱧᱮᱞ ᱯᱮ, ᱟᱞᱮ ᱵᱟᱹᱵᱩ ᱥᱟᱯᱲᱟᱣ ᱟᱠᱟᱫ ᱞᱮ ᱜᱟᱯᱟ ᱡᱟᱦᱟᱸ ᱤᱭᱟᱹ ᱵᱟᱠᱷᱨᱟ ᱛᱮ ᱟᱨ ᱢᱤᱫ ᱦᱚᱲᱟᱜ ᱤᱭᱟᱹ ᱨᱮᱱᱟᱜ ᱦᱟᱸᱜ ᱤᱭᱟᱹ ᱦᱩᱭᱩᱜ ᱞᱟᱹᱜᱤᱫ ᱱᱟᱦᱟᱜ᱾ ᱟᱫᱚ ᱱᱚᱰᱮ ᱴᱨᱟᱭᱟᱞ ᱱᱟᱦᱟᱜ ᱤᱭᱟᱹ ᱠᱟᱱ ᱱᱚᱝᱠᱟ ᱦᱚᱨᱚᱜ ᱜᱟᱱᱚᱜᱼᱟ ᱪᱮ ᱵᱟᱝ ᱜᱮ᱾ ᱟᱨ ᱱᱤᱛᱚᱝ ᱟᱡ ᱵᱟᱠᱷᱨᱟ ᱜᱮ ᱱᱟᱦᱟᱜ ᱚᱱᱟ ᱡᱷᱟᱱᱰᱟ ᱠᱚ ᱮᱢᱟᱱ ᱠᱚ ᱠᱤᱨᱤᱧ ᱟᱹᱜᱩ ᱞᱮ ᱪᱟᱞᱟᱜ ᱞᱟᱹᱜᱤᱫ ᱱᱟᱦᱟᱜ᱾ ᱧᱮᱞᱮ ᱯᱮ᱾ ᱵᱚᱞᱚ᱾ ᱡᱚᱦᱟᱨ ᱜᱮ, ᱥᱟᱹᱜᱩᱱ ᱧᱤᱫᱟᱹ᱾ ᱤᱧ ᱪᱮᱦᱨᱟ ᱪᱮᱦᱨᱟ ᱧᱮᱞᱚᱜ ᱠᱟᱹᱱᱟᱹᱧ ᱪᱮ ᱵᱟᱝᱟ? ᱪᱮᱦᱨᱟ ᱧᱮᱞᱚᱜ ᱠᱟᱹᱱᱟᱹᱧ ᱪᱮ ᱵᱟᱝᱟ? ᱞᱟᱝᱠᱟ ᱥᱮᱫ ᱞᱮ ᱪᱟᱞᱟᱜ ᱞᱟᱹᱜᱤᱫ᱾ ᱱᱚᱰᱮᱱᱟᱜ ᱢᱟᱨᱠᱮᱴ ᱠᱟᱱᱟ ᱚᱱᱟ ᱫᱚ, ᱞᱟᱝᱠᱟ ᱫᱚ, ᱵᱟᱠᱷᱟᱱ ᱯᱮ ᱢᱮᱱᱟ ᱪᱮᱫ ᱠᱟᱱᱟ᱾ ᱟᱫᱚ ᱜᱟᱯᱟ ᱱᱟᱦᱟᱜ ᱡᱷᱟᱱᱰᱟ ᱯᱷᱮᱨᱟᱣ ᱠᱟᱱᱟ ᱛᱟᱵᱚᱱ, ᱚᱱᱟ ᱠᱷᱟᱹᱛᱤᱨ ᱞᱮ ᱪᱟᱞᱟᱜ ᱠᱟᱱᱟ ᱵᱟᱹᱵᱩ ᱞᱟᱹᱜᱤᱫ᱾ ᱟᱫᱚ ᱫᱟᱜ ᱮ ᱧᱩᱨᱮᱜᱼᱟ ᱛᱟᱵᱚᱱ, ᱟᱨ ᱪᱮᱫ ᱠᱟᱛᱮ ᱵᱟᱞᱮ ᱪᱟᱞᱟᱣ ᱫᱟᱲᱮᱭᱟᱜ ᱠᱟᱱᱟ᱾ ᱦᱟᱯᱮ ᱞᱮ ᱧᱮᱞ ᱧᱚᱜᱮᱜᱼᱟ, ᱥᱟᱯᱲᱟᱣ ᱢᱟᱞᱮ ᱥᱟᱯᱲᱟᱣ ᱴᱷᱤᱠ ᱟᱠᱟᱱᱟ, ᱟᱫᱚᱞᱮ ᱧᱮᱞ ᱧᱚᱜᱮᱜᱼᱟ ᱛᱟᱵᱚᱱ᱾ ᱟᱨ ᱥᱮᱛᱟᱜ ᱠᱷᱚᱱ ᱢᱟ ᱵᱟᱞᱮ ᱵᱷᱤᱰᱤᱭᱳ ᱠᱚ, ᱥᱮᱛᱟᱜ ᱨᱮᱢᱟ ᱢᱤᱫᱴᱮᱡ ᱵᱷᱤᱰᱤᱭᱳ ᱵᱚᱱ ᱟᱲᱟᱜ ᱟᱠᱟᱫ ᱜᱮᱭᱟ, ᱚᱱᱟ ᱠᱷᱟᱹᱛᱤᱨ ᱛᱮ ᱱᱤᱛᱚᱜ ᱟᱨᱦᱚᱸ ᱱᱟᱣᱟ ᱱᱟᱣᱟᱱᱟᱜ ᱠᱚᱵᱚᱱ, ᱪᱮᱫ ᱠᱚᱵᱚᱱ ᱧᱮᱞᱮᱜᱼᱟ, ᱵᱟᱡᱟᱨ ᱥᱮᱫ ᱠᱷᱚᱱ ᱪᱮᱫ ᱠᱚᱵᱚᱱ ᱟᱹᱜᱩᱭᱮᱜᱼᱟ, ᱪᱮᱫ ᱠᱚᱵᱚᱱ ᱪᱤᱠᱟᱹᱭᱮᱜᱼᱟ, ᱚᱱᱟ ᱠᱷᱟᱹᱛᱤᱨ ᱛᱮ ᱟᱨ ᱢᱤᱫᱴᱟᱹᱜ ᱵᱚᱱ ᱵᱮᱱᱟᱣᱮᱜᱼᱟ ᱛᱟᱵᱚᱱ᱾ ᱢᱟ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ, ᱧᱮᱞ ᱤᱫᱤ ᱯᱮ ᱪᱮᱫ ᱠᱚᱵᱚᱱ ᱪᱤᱠᱟᱹᱭᱮᱜᱼᱟ᱾ ᱟᱞᱮ ᱢᱟᱨᱠᱮᱴ ᱥᱮᱫ ᱞᱮ ᱦᱮᱡ ᱟᱠᱟᱱᱟ ᱛᱟᱵᱚᱱ, ᱢᱚᱞ ᱞᱮ ᱵᱚᱞᱚ ᱟᱠᱟᱱᱟ᱾ ᱟᱫᱚ ᱵᱮᱵᱤ ᱫᱚ ᱨᱟᱜᱮᱜᱼᱟ ᱛᱟᱞᱮ, ᱩᱱᱤ ᱫᱚ ᱠᱷᱟᱹᱞᱤ ᱡᱚᱢ, ᱟᱫᱚ ᱡᱚᱢ ᱜᱮ ᱥᱟᱱᱟᱭᱮ ᱠᱟᱱᱟ᱾ ᱢᱟ ᱛᱚᱵᱮ ᱢᱟᱨᱠᱮᱴ ᱞᱮ ᱦᱮᱡ ᱟᱠᱟᱱᱟ, ᱫᱮᱠᱷᱟᱣ ᱯᱮᱭᱟ ᱱᱟᱦᱟᱜ ᱞᱮ ᱟᱨ ᱪᱮᱫ ᱠᱚ᱾ ᱵᱟᱡᱟᱨ ᱢᱟᱨᱠᱮᱴ ᱠᱷᱚᱱ ᱫᱚᱞᱮ ᱦᱮᱡ ᱟᱠᱟᱱ ᱛᱟᱵᱚᱱᱟ᱾ ᱟᱨ ᱱᱚᱜᱼᱚᱭ ᱵᱟᱹᱵᱩ ᱵᱟᱠᱷᱨᱟ ᱡᱷᱟᱱᱰᱟ ᱞᱮ ᱠᱤᱨᱤᱧ ᱟᱠᱟᱫ᱾ ᱱᱚᱜᱼᱚᱭ ᱧᱮᱞ ᱯᱮ, ᱱᱚᱜᱼᱚᱭ ᱛᱤᱱᱟᱹᱜ ᱞᱟᱹᱴᱩ ᱡᱷᱟᱱᱰᱟ ᱠᱟᱱᱟ᱾ ᱟᱪᱪᱷᱟ ᱯᱟ, ᱪᱟᱞᱟᱜ ᱟᱢ ᱡᱮ? ᱟᱨ ᱫᱮᱠᱷᱟᱣ ᱠᱚᱢᱮ ᱪᱮᱫ ᱪᱮᱫ ᱤᱭᱟᱹ ᱠᱟᱱᱟ? ᱱᱚᱣᱟ ᱠᱮᱯ᱾ ᱠᱮᱯ᱾ ᱟᱨ? ᱦᱳᱭ᱾ ᱯᱷᱞᱮᱜ᱾ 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 ᱵᱮᱱᱰ ᱠᱟᱱ ᱜᱮᱭᱟ? ᱵᱮᱱᱰ ᱠᱳᱨᱥ ᱨᱮ᱾ ᱟᱪᱪᱷᱟ, ᱠᱳᱨᱥ ᱨᱮ ᱢᱮᱱᱟᱜ ᱟᱠᱟᱫᱼᱟ᱾ ᱱᱚᱣᱟ ᱠᱚᱞᱮ ᱠᱤᱨᱤᱧ ᱟᱠᱟᱫ ᱛᱮᱞᱮ ᱦᱮᱡ ᱟᱠᱟᱱᱟ᱾ ᱟᱨ ᱢᱤᱫᱴᱟᱝ ᱥᱯᱮᱥᱟᱞ ᱨᱮ ᱱᱤᱛᱚᱝ ᱦᱟᱸᱜ ᱟᱨ ᱢᱤᱫᱴᱟᱝ ᱤᱭᱟᱹ ᱨᱮ ᱢᱮᱱᱟᱜ ᱟᱠᱟᱫ ᱵᱚᱱᱟ ᱱᱟᱦᱟᱜ᱾ ᱚᱱᱟ ᱦᱟᱸᱜ ᱴᱷᱤᱠ ᱜᱮᱭᱟ ᱯᱮ᱾ ᱫᱚ ᱵᱮᱱᱰ ᱠᱟᱱᱟ᱾ ᱧᱮᱞ ᱯᱮ ᱛᱟᱵᱚᱱ᱾ ᱱᱚᱣᱟ ᱫᱚ ᱱᱚᱜᱼᱚᱭ ᱵᱮᱱᱰ ᱠᱟᱱᱟ᱾ ᱢᱟ, ᱫᱚᱦᱚᱭ ᱢᱮ᱾ ᱦᱮᱸ᱾ ᱚᱠᱟ? ᱮᱱᱟᱝ ᱡᱟᱦᱟᱸ ᱞᱮ ᱞᱟᱹᱭ ᱟᱠᱟᱫ ᱯᱮᱭᱟ, ᱩᱫ ᱞᱮ ᱟᱹᱜᱩ ᱟᱠᱟᱫᱼᱟ, ᱩᱫ ᱱᱚᱜᱼᱚᱭ ᱞᱮ ᱩᱛᱩ ᱟᱠᱟᱫᱼᱟ᱾ ᱱᱤᱛᱚᱝ ᱫᱚ ᱱᱟᱦᱟᱜ ᱞᱮ ᱡᱚᱢᱟ᱾ ᱟᱨ ᱱᱚᱜᱼᱚ ᱱᱚᱰᱮ ᱧᱮᱞ ᱯᱮ, ᱱᱚᱜᱼᱚ ᱱᱚᱣᱟ ᱥᱯᱮᱥᱟᱞ ᱢᱮᱱᱟᱜ ᱛᱟᱞᱮᱭᱟ ᱛᱮᱦᱮᱧᱟᱜ᱾ ᱱᱚᱣᱟ ᱨᱮ ᱵᱟᱯᱮ ᱵᱟᱲᱟᱭᱟ ᱪᱮᱫ ᱠᱟᱱᱟ, ᱡᱚᱠᱷᱚᱱ ᱞᱮ ᱠᱷᱩᱞᱟᱹᱭᱟ ᱱᱟᱦᱟᱜ, ᱛᱚᱵᱮ ᱮᱱᱟᱝ ᱯᱮ ᱴᱷᱤᱠᱟᱹᱭᱟ ᱱᱚᱣᱟ ᱪᱮᱫ ᱠᱟᱱᱟ᱾ ᱱᱤᱛᱚᱜ ᱫᱚ ᱵᱟᱞᱮ ᱞᱟᱹᱭᱟ, ᱵᱟᱝᱠᱷᱟᱱ ᱵᱟᱭ ᱥᱟᱱᱟ ᱯᱮᱭᱟ᱾ ᱟᱨᱦᱚᱸ ᱱᱟᱦᱟᱜ ᱱᱟᱛᱮ ᱦᱟᱹᱱᱤ ᱚᱰᱚᱠ ᱠᱮᱜᱼᱟᱭ ᱛᱟᱞᱮ᱾ ᱱᱚᱜᱼᱚᱭ ᱠᱚ ᱛᱮᱦᱮᱧ ᱪᱷᱳᱴᱟ ᱢᱳᱴᱟ ᱯᱟᱨᱴᱤ ᱱᱟᱦᱟᱜ ᱞᱮ ᱦᱩᱭ ᱦᱚᱪᱚᱭᱮᱫᱼᱟ᱾ ᱦᱮᱸ, ᱟᱨ ᱦᱟᱹᱱᱤ ᱪᱮᱫ ᱞᱮᱠᱟᱭ ᱨᱟᱹᱥᱠᱟᱹᱜ ᱠᱟᱱᱟ, ᱢᱟ ᱧᱮᱞᱮ ᱯᱮ ᱦᱟᱹᱱᱤ᱾ ᱯᱟᱠᱟᱲᱞᱟ᱾ ᱢᱟ ᱛᱚᱵᱮ ᱠᱷᱟᱱ ᱦᱟᱯᱮ ᱱᱚᱣᱟ ᱠᱚᱞᱮ ᱠᱷᱩᱞᱟᱹᱣ ᱵᱟᱲᱟ ᱞᱮᱜᱮ, ᱟᱨ ᱚᱱᱟ ᱯᱚᱨᱮᱛᱮ ᱟᱞᱮ ᱞᱮ ᱧᱮᱞ ᱦᱚᱪᱚ ᱯᱮᱭᱟ ᱱᱟᱦᱟᱜ᱾ ᱱᱤᱛᱚᱝ ᱡᱚᱛᱚᱣᱟᱜ ᱨᱮᱰᱤ ᱴᱷᱤᱠ ᱠᱮᱜᱼᱟ ᱞᱮ, ᱞᱩ ᱠᱚ ᱡᱚᱛᱚ ᱤᱭᱟᱹ ᱴᱷᱤᱠ ᱟᱠᱟᱱᱟ, ᱟᱯᱮ ᱯᱮ ᱧᱮᱞ ᱫᱟᱲᱮᱭᱟᱜᱼᱟ᱾ ᱱᱚᱜᱼᱚᱭ ᱛᱚᱨᱟ᱾ ᱦᱮᱸ, ᱱᱚᱜᱼᱚᱭ ᱧᱮᱞ ᱯᱮ ᱛᱟᱵᱚᱱ ᱪᱮᱫ ᱠᱟᱱᱟ, ᱵᱟᱯᱮ ᱴᱷᱤᱠᱟᱹ ᱫᱟᱲᱮᱭᱟᱜ ᱠᱟᱱᱟ ᱱᱚᱝᱠᱟ ᱫᱚ ᱱᱟᱦᱟᱜ ᱯᱟᱞᱮᱱᱚᱜ᱾ ᱱᱚᱣᱟ ᱪᱮᱫ ᱠᱚ ᱢᱮᱛᱟᱜ ᱠᱟᱱᱟ ᱚᱱᱟ? ᱦᱟᱱᱰᱤ ᱪᱤᱠᱮᱱ᱾ ᱦᱟᱱᱰᱤ ᱪᱤᱠᱮᱱ ᱞᱮ ᱢᱟᱜᱟᱣ ᱟᱠᱟᱫᱼᱟ, ᱦᱟᱱᱰᱤ ᱪᱤᱠᱮᱱ ᱟᱨ ᱛᱟᱱᱫᱩᱨᱤ᱾ ᱵᱟᱴᱟᱨ ᱛᱟᱱᱫᱩᱨᱤ᱾ ᱵᱟᱴᱟᱨ ᱛᱟᱱᱫᱩᱨᱤ᱾ ᱵᱟᱭ ᱧᱮᱞᱚᱜ ᱠᱟᱱᱟ, ᱵᱟᱯᱮ ᱧᱮᱞ ᱴᱷᱤᱠᱟᱹ ᱫᱟᱲᱮᱭᱟᱜ ᱠᱟᱱᱟ ᱪᱮ ᱛᱟᱵᱚᱱ᱾ ᱟᱨ ᱱᱤᱛᱚᱜ ᱫᱚ ᱟᱸᱥᱚᱜ ᱨᱮᱦᱚᱸ ᱯᱮ, ᱟᱞᱮ ᱞᱮ ᱡᱚᱢ ᱴᱷᱤᱠ ᱞᱮᱜᱮ, ᱛᱟᱨᱯᱚᱨᱮ ᱟᱨᱚ ᱵᱚᱱ ᱜᱟᱯᱟᱞᱢᱟᱨᱟᱜᱼᱟ ᱱᱟᱦᱟᱜ᱾ ᱡᱚᱢ ᱵᱟᱲᱟ ᱦᱩᱭ ᱠᱮᱜᱼᱟ ᱞᱮ, ᱟᱫᱚ ᱱᱤᱛᱚᱜ ᱫᱚ ᱡᱟᱭᱜᱟ ᱡᱚᱝ ᱟᱵᱚᱱ᱾ ᱟᱨ ᱛᱮᱦᱮᱧᱟᱜ ᱡᱚᱢ ᱫᱚ ᱟᱹᱰᱤ ᱴᱮᱥᱴᱤ ᱛᱟᱦᱮᱸ ᱠᱟᱱᱟ᱾ ᱟᱨ ᱢᱩᱪᱟᱹᱫ ᱨᱮᱫᱚ ᱨᱚᱥᱜᱩᱞᱞᱟ ᱦᱚᱸᱞᱮ ᱡᱚᱢ ᱠᱮᱜᱼᱟ, ᱜᱩᱞᱟᱵ ᱡᱟᱢᱩᱱ ᱠᱟᱱᱟ᱾ ᱱᱚᱜᱼᱚᱭ ᱛᱟᱨᱟ, ᱵᱟᱠᱷᱟᱱ ᱫᱚᱯᱮ ᱢᱮᱱᱟ ᱠᱷᱟᱹᱞᱤ ᱜᱮᱠᱚ ᱮᱲᱮᱭᱮᱫ ᱞᱮᱭᱟ, ᱱᱚᱣᱟ ᱢᱟ ᱵᱟᱠᱚ ᱫᱮᱠᱷᱟᱣ ᱞᱮᱜᱼᱟ᱾ ᱟᱫᱚ ᱢᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱱᱚᱰᱮ ᱜᱮᱞᱮ ᱢᱩᱪᱟᱹᱫᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱣᱟᱨᱟ ᱛᱮ ᱞᱟᱹᱭ ᱯᱮ᱾ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ ᱛᱟᱵᱚᱱ᱾ ᱢᱟ ᱛᱚᱵᱮ, ᱥᱟᱹᱜᱩᱱ ᱧᱤᱫᱟᱹ, ᱜᱩᱰ ᱱᱟᱭᱤᱴ, ᱡᱚᱦᱟᱨ ᱜᱮ᱾